1, 2, 3, 4, 5, 6᱾ ᱯᱩᱨᱟᱹ ᱟᱹᱰᱤ ᱥᱤᱵᱤᱞ ᱜᱮ ᱧᱮᱞᱚᱜ ᱠᱟᱱ ᱫᱚ᱾ ᱴᱟᱴᱠᱟ ᱜᱮᱢ ᱦᱮᱡ ᱜᱚᱫ ᱮᱱᱟ, ᱪᱮᱫᱟᱜ ᱵᱟᱢ ᱯᱷᱳᱱ? ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱞᱚᱜᱥ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 16 ᱛᱟᱹᱨᱤᱠᱷ ᱟᱨ ᱱᱤᱛᱚᱜ ᱴᱟᱭᱤᱢ ᱦᱩᱭᱩᱜ ᱠᱟᱱᱟ ᱛᱟᱨᱟᱥᱤᱧ ᱨᱮᱱᱟᱜ 4 ᱵᱟᱡᱮ᱾ ᱟᱨ ᱱᱤᱛᱚᱜ ᱫᱚ ᱟᱞᱮ ᱱᱚᱜᱼᱚᱭ ᱠᱷᱟᱹᱡᱟᱹᱲᱤ ᱞᱮ ᱡᱚᱡᱚᱢ ᱠᱟᱱᱟ᱾ ᱛᱮᱦᱮᱧ ᱫᱚ ᱫᱟᱠᱟ ᱛᱟᱞᱮ ᱠᱚᱢ ᱜᱮᱞᱮ ᱪᱚᱸᱫᱟ ᱞᱮᱜᱼᱟ, ᱚᱱᱟ ᱠᱷᱟᱹᱛᱤᱨ ᱱᱤᱛᱚᱜ ᱛᱤᱠᱤᱱ ᱵᱟᱠᱷᱨᱟ ᱫᱟᱠᱟ ᱵᱟᱭ ᱦᱩᱭᱩᱜ ᱠᱟᱱᱟ᱾ ᱟᱫᱚ ᱚᱱᱟ ᱠᱷᱟᱹᱛᱤᱨ ᱠᱷᱟᱹᱡᱟᱹᱲᱤ ᱞᱮ ᱡᱚᱢᱮᱜᱼᱟ᱾ ᱟᱨ ᱤᱧ ᱟᱭᱳ ᱫᱚ ᱱᱚᱜᱼᱚᱭ ᱱᱚᱛᱮ ᱨᱮ ᱱᱟᱹᱠᱤᱡ ᱮᱱᱟᱭ ᱱᱤᱛᱚᱜ ᱜᱮ, ᱥᱮ? ᱤᱧ ᱵᱟᱵᱟ ᱫᱚ ᱦᱟᱹᱱᱤ ᱱᱤᱛᱚᱜ ᱜᱮ ᱠᱟᱹᱢᱤ ᱠᱷᱚᱱᱮ ᱦᱤᱡᱩᱜ ᱠᱟᱱᱟ᱾ ᱠᱟᱹᱢᱤ ᱪᱟᱞᱟᱣ ᱞᱮᱱᱟᱭ᱾ ᱩᱱᱟᱹᱜ ᱞᱚᱜᱚᱱᱮᱢ ᱪᱷᱩᱴᱤᱭᱮᱱᱟ ᱛᱮᱦᱮᱧ ᱫᱚ? ᱟᱨ ᱵᱤᱴᱤ ᱫᱚ ᱱᱚᱜᱼᱚᱭ ᱱᱚᱰᱮ ᱡᱷᱤᱞᱟᱹᱝᱚᱜ ᱠᱟᱱᱟᱭ, ᱩᱱᱤ ᱫᱚ ᱥᱚᱵ ᱥᱚᱢᱚᱭ ᱡᱷᱤᱞᱟᱹᱝ ᱵᱟᱲᱟᱭᱟ ᱵᱤᱴᱤ ᱫᱚ᱾ ᱴᱷᱤᱠ ᱜᱮᱭᱟ, ᱛᱚᱵᱮ ᱤᱧ ᱫᱚ ᱠᱷᱟᱹᱡᱟᱹᱲᱤᱧ ᱡᱚᱢ ᱞᱮᱜᱮ᱾ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱵᱟᱹᱴᱤ ᱨᱮᱠᱚ ᱥᱩᱨ ᱟᱠᱟᱫ ᱞᱤᱧᱟ᱾ ᱵᱟᱹᱦᱩ ᱫᱚ ᱦᱟᱹᱱᱤ ᱡᱚᱢᱮ ᱪᱷᱩᱴᱟᱹᱣ ᱩᱛᱟᱹᱨ ᱟᱠᱟᱱᱟ᱾ ᱠᱷᱟᱹᱡᱟᱹᱲᱤ ᱱᱮ ᱟᱯᱮ ᱠᱟᱹᱡ᱾ ᱥᱤᱵᱤᱞ ᱠᱟᱱᱟ ᱥᱮ ᱵᱟᱝ? ᱡᱚᱢ ᱠᱮᱫ ᱫᱚᱯᱮ᱾ ᱵᱤᱴᱤ, ᱧᱮᱞᱮ ᱢᱮ ᱚᱠᱚᱭ ᱦᱮᱡ ᱮᱱᱟ᱾ ᱪᱮᱫ ᱛᱮᱢ ᱦᱮᱡ ᱮᱱᱟ? ᱵᱟᱥ ᱛᱮ᱾ ᱵᱟᱢ ᱯᱷᱳᱱᱮᱫ ᱫᱚ ᱦᱤᱡᱩᱜ ᱠᱟᱱᱟᱢ ᱢᱮᱱᱛᱮ? ᱴᱟᱴᱠᱟ ᱜᱮᱢ ᱦᱮᱡ ᱜᱚᱫ ᱮᱱᱟ᱾ ᱪᱮᱫᱟᱜ ᱵᱟᱢ ᱯᱷᱳᱱ? ᱪᱮᱫᱟᱜ ᱵᱟᱢ ᱦᱮᱡ ᱛᱚᱨᱟᱭᱤᱧ ᱫᱤᱫᱤ ᱫᱚ? ᱤᱧ ᱦᱚᱸ ᱛᱤᱠᱤᱱᱟᱜ ᱛᱟᱞᱟᱨᱮ ᱫᱩᱲᱩᱵ ᱜᱚᱫ ᱮᱱᱟ᱾ ᱞᱟᱹᱰᱩ ᱫᱮ᱾ ᱮ ᱵᱤᱴᱤ, ᱱᱟᱜ ᱞᱟᱹᱰᱩ᱾ ᱞᱟᱹᱰᱩ ᱫᱮ, ᱞᱟᱹᱰᱩ᱾ ᱵᱤᱴᱤ ᱦᱤᱡᱩᱜ ᱢᱮ, ᱱᱟᱜ ᱵᱤᱴᱤ ᱞᱟᱹᱰᱩ ᱟᱹᱜᱩ ᱠᱟᱜ᱾ ᱞᱚᱜᱚᱱ, ᱫᱟᱜ ᱚᱰᱚᱠᱟᱭ ᱢᱮ, ᱫᱩ ᱫᱟᱜ᱾ ᱫᱩ᱾ ᱫᱩ ᱞᱚᱴᱟ ᱫᱟᱜ ᱚᱰᱚᱠᱟᱭ ᱢᱮ᱾ ᱞᱟᱹᱰᱩ ᱢᱟᱥᱮ ᱪᱮᱫ ᱮᱢ ᱟᱹᱜᱩ ᱠᱟᱜ? ᱞᱟᱹᱰᱩ᱾ ᱞᱟᱹᱰᱩ ᱩᱠᱩᱨ ᱱᱟ? ᱫᱤᱱ ᱜᱮᱥᱮ ᱠᱚ ᱞᱟᱹᱰᱩ ᱟᱹᱜᱩᱭᱟ᱾ ᱪᱮᱫᱟᱜ ᱵᱟᱝ? ᱱᱚᱜᱼᱚᱭ ᱞᱟᱹᱰᱩ ᱟᱹᱜᱩ ᱠᱟᱜᱼᱟ᱾ ᱱᱚᱜᱼᱚᱭ ᱞᱟᱹᱰᱩ ᱟᱹᱜᱩ ᱠᱟᱜᱼᱟ, ᱱᱚᱜᱼᱚᱭ᱾ ᱠᱟᱭᱨᱟ ᱵᱤᱞᱤ᱾ ᱠᱟᱭᱨᱟ ᱵᱤᱞᱤ᱾ ᱤᱧ ᱫᱚ ᱵᱟᱹᱧ ᱠᱷᱮᱞ ᱦᱚᱪᱚᱣᱟᱜᱼᱟ᱾ ᱤᱧ ᱫᱚ ᱟᱵᱩ ᱠᱷᱮᱞ ᱟᱭᱟᱜ ᱵᱤᱴᱤ ᱛᱟᱠᱚ᱾ ᱞᱟᱹᱰᱩ ᱫᱚ ᱢᱟᱲᱟᱝ ᱨᱮ ᱦᱟᱛᱟᱣ ᱠᱮᱫ ᱛᱤᱧᱟᱹ ᱦᱟᱱᱮ᱾ ᱞᱟᱹᱰᱩ ᱫᱚ ᱱᱚᱜᱼᱚᱭ ᱤᱧ ᱢᱟᱲᱟᱝ ᱨᱤᱧ ᱦᱟᱛᱟᱣ ᱠᱟᱜᱼᱟ, ᱤᱧ ᱵᱟᱠᱷᱨᱟ ᱱᱚᱣᱟ ᱫᱚ᱾ ᱢᱟ ᱟᱢ ᱜᱚᱰ ᱢᱮ, ᱞᱟᱹᱰᱩ ᱵᱟᱢ ᱯᱟᱲᱟᱣ ᱵᱟᱠᱷᱟᱱ᱾ ᱫᱮ ᱞᱚᱜᱚᱱ ᱟᱹᱜᱩ ᱢᱮ ᱫᱮ᱾ ᱫᱮᱞᱟ ᱵᱤᱴᱤ, ᱫᱮᱞᱟ, ᱫᱮᱞᱟ, ᱞᱟᱹᱰᱩ ᱡᱚᱢ ᱫᱮᱞᱟ᱾ ᱵᱤᱴᱤ ᱞᱚᱴᱟ ᱫᱟᱜ ᱚᱰᱚᱠᱟᱜ ᱫᱮᱭᱟ ᱟᱡ ᱵᱤᱴᱤ ᱛᱟᱭ᱾ ᱢᱤᱫᱴᱤᱡ ᱟᱢ ᱦᱚᱸ ᱜᱚᱰ ᱢᱮ ᱢᱟ᱾ ᱟᱢ ᱦᱚᱸ ᱜᱚᱰ ᱜᱚᱫ ᱢᱮ᱾ ᱚᱱᱠᱟᱭ ᱜᱚᱴᱮᱫ ᱛᱟᱦᱮᱱᱟ᱾ ᱫᱮ ᱵᱟᱹᱵᱩ᱾ ᱫᱮ ᱡᱷᱤᱡ ᱦᱚᱪᱚᱜ ᱢᱮ ᱛᱟᱹᱨᱤ᱾ ᱠᱚ ᱟᱹᱜᱩ ᱟᱠᱟᱫ ᱛᱤᱧᱟ, ᱵᱤᱴᱤ ᱫᱚ ᱵᱟᱝᱟ᱾ ᱤᱧ ᱵᱟᱠᱷᱨᱟ ᱱᱚᱜᱼᱚᱭ ᱧᱮᱞ ᱢᱮ᱾ ᱟᱢ ᱩᱠᱩᱨ ᱠᱚ ᱮᱢᱟᱜ ᱢᱮᱭᱟ? ᱟᱢᱤᱡ ᱵᱤᱴᱤ ᱠᱟᱱᱟᱭ, ᱟᱢ ᱞᱟᱹᱰᱩ ᱠᱚ ᱟᱹᱜᱩᱣᱟᱢ ᱠᱮᱭᱟ ᱛᱚ᱾ ᱤᱧ ᱵᱟᱠᱷᱨᱟ ᱠᱚ ᱟᱹᱜᱩ ᱟᱠᱟᱫᱼᱟ᱾ ᱚᱱᱟ ᱫᱚ ᱤᱧ ᱵᱟᱠᱷᱨᱟ ᱞᱟᱹᱰᱩ ᱠᱟᱱᱟ᱾ ᱵᱤᱴᱤ ᱞᱟᱹᱰᱩ ᱵᱟᱠᱚ ᱮᱢᱟ ᱟᱠᱟᱫᱮᱭᱟ, ᱤᱧ ᱠᱚ ᱮᱢ ᱟᱠᱟᱫᱤᱧᱟ ᱦᱮᱡ ᱛᱚᱨᱟ᱾ ᱤᱧ ᱫᱚ ᱵᱟᱹᱧ ᱵᱟᱲᱟᱭᱟ ᱵᱷᱤᱰᱤᱭᱳ ᱯᱮ ᱱᱟᱦᱟᱜ, ᱟᱨ ᱱᱚᱝᱠᱟ ᱛᱤᱧ ᱱᱚᱝᱠᱟ ᱟᱠᱟᱱᱟ᱾ ᱱᱚᱣᱟ ᱦᱚᱸ ᱨᱟᱠᱟᱵ ᱮᱱ ᱛᱟᱢᱟ᱾ ᱦᱚᱸ, ᱚᱱᱟ ᱨᱟᱠᱟᱵ ᱠᱟᱱ ᱛᱤᱧᱟ᱾ ᱫᱮᱞᱟ, ᱱᱟ ᱞᱟᱹᱰᱩᱧ ᱮᱢᱟᱢ ᱠᱟᱱᱟ, ᱫᱮᱞᱟ᱾ ᱦᱤᱡᱩᱜ ᱢᱮ ᱱᱟ, ᱵᱚᱸᱜᱟᱭ ᱛᱟᱵᱚᱱ ᱢᱮ, ᱫᱮᱞᱟ, ᱟᱨ ᱵᱚᱱ ᱡᱚᱢ ᱠᱚᱣᱟ᱾ ᱦᱮᱸ? ᱵᱤᱴᱤ ᱦᱤᱡᱩᱜ ᱢᱮ ᱱᱟ, ᱵᱚᱸᱜᱟᱭ ᱛᱟᱵᱚᱱ ᱢᱮ, ᱫᱮᱞᱟ᱾ ᱱᱮ, ᱤᱫᱤ ᱢᱮ ᱱᱟ᱾ ᱱᱮ, ᱱᱮ᱾ ᱱᱮ, ᱱᱮ᱾ ᱱᱮ, ᱵᱚᱸᱜᱟᱭ ᱢᱮ᱾ ᱫᱩ ᱵᱚᱸᱜᱟ ᱧᱚᱜ ᱢᱮ ᱠᱟᱹᱴᱤᱡ ᱫᱩ ᱟᱹᱨᱩᱵ ᱠᱟᱛᱮ᱾ ᱫᱩ ᱵᱚᱸᱜᱟᱭ ᱢᱮ ᱟᱢ ᱜᱮ ᱫᱩ᱾ ᱦᱟᱱᱮ ᱢᱤᱫ ᱫᱤᱱ ᱜᱮᱢ ᱦᱮᱡ ᱞᱮᱱᱠᱷᱟᱱ ᱫᱚ ᱪᱤᱠᱟᱹ ᱠᱚᱜᱼᱟ ᱦᱩᱱᱟᱹᱝ? ᱨᱟᱹᱥᱠᱟᱹ ᱵᱟᱭ ᱵᱩᱡᱷᱟᱹᱣ ᱞᱟᱜᱼᱟ᱾ ᱟᱨ ᱛᱮᱧᱟᱝ ᱪᱮᱫᱟᱜ ᱵᱟᱢ ᱟᱹᱜᱩ ᱞᱮᱫᱮᱭᱟ? ᱛᱮᱧᱟᱝ ᱫᱚ ᱮᱠᱞᱟ ᱜᱮᱢ ᱦᱮᱡ ᱮᱱᱟ᱾ ᱪᱮᱫ ᱠᱷᱟᱹᱛᱤᱨ ᱞᱟᱜᱟ ᱟᱠᱟᱫ ᱢᱮᱭᱟᱭ? ᱯᱟᱞᱮᱱ᱾ ᱵᱟᱝᱟ, ᱠᱩᱞᱤᱭᱮᱫ ᱢᱤᱭᱟᱹᱧ ᱯᱟᱞᱮᱱ ᱠᱷᱟᱱ ᱮᱭᱥᱮ ᱜᱮ᱾ ᱜᱚᱥᱚ ᱢᱚᱥᱚ ᱜᱮᱢ ᱧᱮᱞᱚᱜ ᱠᱟᱱᱟ ᱛᱚ᱾ ᱵᱟᱝᱟ, ᱡᱟᱶᱟᱭ ᱚᱱᱠᱟ ᱨᱟᱹᱜᱤ ᱦᱚᱲ ᱜᱮ ᱵᱟᱝ ᱠᱟᱱᱟ᱾ ᱪᱮᱫᱟᱜ ᱞᱟᱜᱟᱭᱮᱭᱟ? ᱛᱚ ᱛᱮᱦᱮᱧ ᱫᱚᱞᱮ ᱥᱚᱲᱮᱭᱮᱜᱼᱟ, ᱥᱚᱲᱮ ᱡᱚᱢᱤᱧ ᱪᱟᱞᱟᱜ ᱞᱟᱹᱜᱤᱫ᱾ ᱱᱤᱛᱚᱜ ᱥᱯᱳᱨᱴ ᱥᱟᱨᱮᱡ ᱥᱚᱲᱮ ᱛᱟᱞᱮ᱾ ᱛᱮᱦᱮᱧ ᱞᱮ ᱦᱤᱥᱟᱹᱵ ᱠᱤᱛᱟᱹᱵ ᱠᱮᱜᱼᱟ, ᱟᱫᱚ ᱛᱤᱱᱟᱹᱜ ᱥᱟᱨᱮᱡ ᱟᱠᱟᱱᱟ ᱚᱱᱟᱜᱮ ᱠᱟᱹᱴᱤᱡ ᱠᱩᱥᱤ ᱧᱚᱜ ᱛᱮ ᱨᱟᱹᱥᱠᱟᱹ ᱛᱮᱞᱮ ᱥᱚᱲᱮᱭᱮᱜᱼᱟ ᱡᱚᱛᱚ ᱠᱚᱲᱟ ᱠᱚ, ᱠᱚᱢᱤᱴᱤ ᱠᱚ᱾ ᱛᱚ ᱱᱤᱛᱚᱜ ᱚᱸᱰᱮ ᱜᱤᱧ ᱪᱟᱞᱟᱜ ᱞᱟᱹᱜᱤᱫ ᱱᱟᱜ᱾ ᱚᱱᱛᱮ ᱨᱮᱠᱚ ᱵᱮᱱᱟᱣᱮᱫᱼᱟ, ᱚᱱᱛᱮ ᱥᱯᱳᱨᱴ ᱢᱚᱭᱫᱟᱱ ᱥᱮᱫ ᱨᱮᱜᱮ᱾ ᱟᱨ ᱢᱤᱫᱴᱟᱝ ᱡᱤᱱᱤᱥ ᱤᱧ ᱫᱮᱠᱷᱟᱣ ᱟᱯᱮ ᱠᱟᱱᱟ, ᱟᱹᱰᱤ ᱤᱱᱴᱟᱨᱮᱥᱴᱤᱝ ᱡᱤᱱᱤᱥ᱾ ᱦᱤᱡᱩᱜ ᱢᱮ, ᱱᱩᱭᱤᱧ ᱫᱮᱠᱷᱟᱣ ᱟᱯᱮ ᱠᱟᱱᱟ ᱪᱮᱫ ᱪᱤᱠᱟᱹᱨ ᱜᱮᱭᱟ᱾ ᱠᱟᱹᱴᱩᱵ ᱛᱟᱢ ᱫᱮᱠᱷᱟᱣ ᱢᱮ᱾ ᱚᱱᱟ ᱠᱟᱹᱴᱩᱵ ᱛᱟᱭ, ᱱᱚᱣᱟ ᱜᱤᱰᱤ ᱠᱟᱜ, ᱚᱱᱟ ᱠᱟᱹᱴᱩᱵ ᱛᱟᱭ ᱯᱮ ᱧᱮᱞᱮᱫᱼᱟ ᱥᱮ ᱛᱤᱱᱟᱹᱜ? ᱠᱟᱹᱴᱩᱵ ᱞᱮᱠᱷᱟᱭ ᱯᱮ ᱱᱚᱜᱼᱚᱭ ᱛᱤᱱᱟᱹᱜ ᱪᱷᱚᱴᱤᱜᱼᱟ᱾ ᱟᱨ ᱱᱚᱣᱟ ᱠᱟᱹᱴᱩᱵ ᱫᱮᱠᱷᱟᱣ ᱢᱮ, ᱱᱚᱣᱟ ᱱᱚᱜᱼᱚᱭ ᱪᱷᱚᱴᱤᱜᱼᱟ, ᱧᱮᱞ ᱯᱮ᱾ ᱟᱨ ᱡᱟᱸᱜᱟ ᱨᱮᱱᱟᱜ, ᱡᱟᱸᱜᱟ ᱪᱚᱯᱚᱞ ᱛᱟᱢ ᱛᱩᱫ ᱠᱟᱢ᱾ ᱟᱨ ᱱᱚᱜᱼᱚᱭ ᱯᱮ ᱧᱮᱞᱮᱫᱼᱟ, ᱱᱚᱜᱼᱚᱭ 1, 2, 3, 4, 5, 6᱾ ᱟᱨ ᱱᱚᱜᱼᱚᱭ 1, 2, 3, 4, 5, 6᱾ ᱪᱷᱚᱴᱤᱜᱼᱟ, ᱪᱷᱚᱴᱤ, ᱪᱷᱚᱴᱤ᱾ ᱛᱚ ᱱᱩᱭ ᱛᱟᱨᱟ ᱯᱮ ᱧᱮᱞᱮ ᱠᱟᱱ ᱜᱮᱭᱟ, ᱱᱩᱭ ᱜᱮ ᱵᱷᱟᱹᱜᱟᱹᱱ ᱠᱟᱱᱟᱭ᱾ ᱟᱨ ᱱᱩᱭᱟᱜ ᱜᱮ 24ᱴᱤ ᱠᱟᱹᱴᱩᱵ ᱛᱟᱭ ᱢᱮᱱᱟᱜ ᱛᱟᱭᱟ, ᱩᱱᱤᱧ ᱫᱮᱠᱷᱟᱣ ᱟᱯᱮ ᱜᱮᱭᱟ᱾ ᱟᱨ ᱫᱚᱥᱨᱟᱧ ᱫᱮᱠᱷᱟᱣ ᱟᱯᱮ ᱠᱟᱱᱟ᱾ ᱱᱚᱜᱼᱚᱭ ᱱᱚᱣᱟ ᱦᱚᱸ ᱪᱷᱚᱴᱤ ᱛᱟᱭ, ᱟᱨ ᱡᱟᱸᱜᱟ ᱨᱮᱢᱟ ᱯᱮ ᱧᱮᱞ ᱠᱮᱫ ᱜᱮᱭᱟ, ᱫᱮᱠᱷᱟᱣ ᱟᱯᱮ ᱜᱤᱭᱟᱹᱧ᱾ ᱛᱚ ᱧᱩᱛᱩᱢ ᱛᱟᱢ ᱞᱟᱹᱭ ᱧᱚᱜ ᱟᱠᱚ ᱢᱮ ᱢᱟ᱾ ᱨᱟᱡᱽᱱᱤ ᱥᱚᱨᱮᱱ᱾ ᱛᱤᱱᱟᱹᱜ ᱨᱮᱢ ᱯᱟᱲᱦᱟᱜ ᱠᱟᱱᱟ? 1᱾ 1 ᱨᱮ? ᱚᱠᱟ ᱥᱠᱩᱞ ᱨᱮ? ᱱᱚᱞᱫᱚᱦᱟ᱾ ᱱᱚᱞᱫᱚᱦᱟ ᱥᱠᱩᱞ ᱨᱮ ᱯᱟᱲᱦᱟᱜ ᱠᱟᱱᱟ ᱩᱱᱤ ᱫᱚ᱾ ᱟᱨ ᱚᱲᱟᱜ ᱛᱟᱠᱚ ᱫᱚ ᱱᱚᱰᱮ ᱫᱚ ᱵᱟᱝ, ᱟᱯᱮ ᱚᱲᱟᱜ ᱞᱟᱹᱭ ᱢᱮ᱾ ᱫᱷᱟᱛᱠᱤᱰᱤ᱾ ᱫᱷᱟᱛᱠᱤᱰᱤ ᱨᱮ ᱛᱟᱠᱚ ᱚᱲᱟᱜ, ᱜᱟᱹᱞᱩᱰᱤ, ᱫᱷᱟᱛᱠᱤᱰᱤ ᱜᱟᱹᱞᱩᱰᱤ᱾ ᱟᱫᱚ ᱱᱚᱰᱮ ᱜᱮ ᱛᱟᱦᱮᱱᱟᱭ ᱱᱩᱭ ᱫᱚ᱾ ᱡᱚᱛᱚ ᱦᱚᱲ ᱱᱚᱰᱮ ᱜᱮᱠᱚ ᱛᱟᱦᱮᱱᱟ, ᱫᱟᱹᱭ ᱛᱟᱠᱚ, ᱛᱮᱧᱟᱝ ᱛᱟᱠᱚ, ᱟᱨ ᱱᱩᱭ ᱵᱷᱟᱹᱜᱟᱹᱱ ᱱᱚᱰᱮ ᱜᱮ ᱛᱟᱦᱮᱱᱟᱭ᱾ ᱡᱚᱛᱚ ᱦᱚᱲ ᱠᱚ ᱛᱟᱦᱮᱱᱟ, ᱱᱚᱰᱮ ᱜᱮ ᱯᱟᱲᱦᱟᱜ ᱠᱟᱱᱟᱭ᱾ ᱛᱚ ᱠᱟᱹᱴᱩᱵ ᱛᱟᱭ ᱟᱹᱰᱤ ᱰᱮᱧᱡᱟᱨ ᱜᱮᱭᱟ, ᱱᱚᱝᱠᱟ ᱯᱮ ᱧᱮᱞ ᱵᱟᱲᱟ ᱟᱠᱟᱫᱼᱟ ᱥᱮ ᱵᱟᱝ? ᱫᱮᱠᱷᱟᱣ ᱯᱮᱭᱟᱹᱧ᱾ ᱟᱨ ᱱᱚᱛᱮ ᱨᱮ ᱡᱷᱤ ᱫᱩᱲᱩᱵ ᱟᱠᱟᱱᱟᱭ ᱱᱩᱭ ᱫᱚ᱾ ᱡᱷᱤ ᱫᱚ ᱦᱟᱱᱮ ᱢᱤᱫ ᱫᱤᱱ ᱯᱟᱛᱟ ᱦᱤᱞᱳᱜ ᱨᱮ ᱦᱮᱡ ᱟᱠᱟᱱᱟᱭ ᱟᱨ ᱵᱟᱭ ᱨᱩᱣᱟᱹᱲ ᱟᱠᱟᱱᱟ᱾ ᱡᱷᱤ, ᱞᱟᱹᱭᱟᱢ ᱡᱟᱦᱟᱱᱟᱜ? ᱪᱮᱫ ᱤᱧ ᱞᱟᱹᱭᱟ? ᱦᱳᱭ, ᱯᱟᱛᱟ ᱦᱤᱞᱳᱜ ᱨᱤᱧ ᱦᱮᱡ ᱟᱠᱟᱱᱟ, ᱵᱟᱹᱧ ᱨᱩᱣᱟᱹᱲ ᱠᱟᱱᱟ, ᱟᱫᱚ ᱛᱮᱦᱮᱧ ᱜᱤᱧ ᱨᱩᱣᱟᱹᱲᱟ ᱢᱮᱱᱛᱮ᱾ ᱟᱨ ᱤᱭᱟᱹ, ᱟᱨ ᱵᱤᱴᱤ ᱦᱮᱡ ᱮᱱ ᱫᱚ, ᱟᱫᱚ ᱚᱱᱛᱮ ᱜᱤᱧ ᱛᱚᱨᱟᱭ ᱠᱟᱱᱟ, ᱵᱟᱠᱷᱟᱱᱤᱧ ᱪᱟᱞᱟᱣ ᱠᱚᱜᱼᱟ᱾ ᱟᱨ ᱥᱯᱳᱨᱴ ᱨᱮ ᱥᱟᱹᱲᱤ ᱧᱟᱢ ᱟᱠᱟᱫᱼᱟᱭ, ᱵᱮᱞᱩᱱ ᱯᱚᱥᱟᱜ ᱨᱮ᱾ ᱯᱷᱟᱥᱴ ᱯᱨᱟᱭᱤᱡᱽ ᱧᱟᱢ ᱟᱠᱟᱫᱼᱟᱭ᱾ ᱦᱮᱸ ᱥᱮ? ᱦᱳᱭ᱾ ᱦᱳᱭ, ᱟᱹᱰᱤ ᱡᱩᱞᱩᱢ ᱜᱮᱭᱟ ᱵᱮᱞᱩᱱ ᱯᱚᱥᱟᱜ ᱨᱮ ᱡᱷᱤ ᱫᱚ᱾ ᱴᱷᱤᱠ ᱜᱮᱭᱟ, ᱛᱚᱵᱮ ᱱᱤᱛᱚᱜ ᱫᱚ ᱥᱚᱲᱮ ᱡᱚᱢᱤᱧ ᱪᱟᱞᱟᱣ ᱞᱮᱱ ᱜᱮ᱾ ᱟᱢ ᱵᱟᱢ ᱪᱟᱞᱟᱜᱼᱟ ᱵᱟᱹᱵᱩ? ᱪᱟᱞᱟᱜ ᱟᱹᱧ᱾ ᱪᱟᱞᱟᱜ ᱟᱞᱟᱝ? ᱦᱮᱸ? ᱴᱷᱤᱠ ᱜᱮᱭᱟ᱾ ᱥᱚᱲᱮ ᱡᱚᱢᱤᱧ ᱪᱟᱞᱟᱣ ᱞᱮᱱᱟ, ᱥᱚᱲᱮ ᱟᱹᱣᱨᱤ ᱠᱚ ᱤᱥᱤᱱᱟ, ᱛᱚ ᱚᱱᱟ ᱠᱷᱟᱹᱛᱤᱨ ᱤᱧ ᱨᱩᱣᱟᱹᱲ ᱦᱮᱡ ᱮᱱᱟ᱾ ᱛᱚ ᱟᱨ ᱢᱤᱫ ᱫᱷᱟᱣ ᱪᱟᱞᱟᱣ ᱦᱩᱭᱩᱜᱼᱟ ᱦᱟᱸᱜ, ᱛᱤᱨᱮᱠᱚ ᱤᱥᱤᱱᱮᱜᱼᱟ᱾ 8 ᱵᱟᱡᱮ ᱜᱟᱱ ᱥᱮᱫ ᱪᱟᱞᱟᱣ ᱦᱩᱭᱩᱜᱼᱟ᱾ ᱱᱤᱛᱚᱜ ᱴᱟᱭᱤᱢ ᱦᱩᱭᱩᱜ ᱠᱟᱱᱟ 6:30 ᱵᱟᱡᱮ, ᱛᱚ 8 ᱵᱟᱡᱮ ᱜᱟᱱ ᱥᱮᱫ ᱟᱨ ᱢᱤᱫ ᱫᱷᱟᱣ ᱪᱟᱞᱟᱣ ᱦᱩᱭᱩᱜᱼᱟ᱾ ᱟᱢ ᱫᱚ ᱵᱤᱴᱤᱢ ᱱᱟᱹᱠᱤᱡ ᱠᱟᱭ ᱠᱟᱱᱟ? ᱵᱮᱥ ᱴᱷᱤᱠ ᱱᱟᱹᱠᱤᱡ ᱢᱮ, ᱪᱮᱦᱨᱟ ᱧᱚᱜ, ᱯᱩᱨᱟᱹ ᱪᱮᱦᱨᱟ ᱧᱚᱜ ᱱᱟᱹᱠᱤᱡ ᱢᱮ᱾ ᱪᱮᱫ ᱞᱮᱠᱟᱢ ᱵᱟᱲᱟᱭᱟ ᱢᱟᱥᱮ? ᱟᱢ ᱞᱮᱠᱟ ᱱᱟᱹᱠᱤᱡ ᱮᱢᱮ᱾ ᱟᱢ ᱞᱮᱠᱟ ᱟᱞᱚᱢ ᱫᱮᱨᱮᱧ ᱠᱤᱧᱟ᱾ ᱟᱢ ᱢᱟ ᱪᱤᱞᱤ ᱞᱮᱠᱟ ᱪᱚᱢ ᱧᱮᱞᱚᱜ ᱠᱟᱱᱟ, ᱫᱮᱨᱮᱧ ᱠᱟᱜ ᱢᱮᱭᱟ, ᱵᱷᱤᱰᱤ ᱫᱮᱨᱮᱧ ᱞᱮᱠᱟ᱾ ᱤᱧᱤᱡ ᱵᱤᱴᱤ ᱦᱮᱡ ᱟᱠᱟᱱᱟᱭ, ᱢᱮᱠᱟᱯ ᱠᱟᱭ ᱠᱟᱹᱱᱟᱹᱧ᱾ ᱠᱩᱥᱤ ᱵᱟᱢ ᱵᱩᱡᱷᱟᱹᱣᱮᱫᱼᱟ ᱟᱢᱤᱡ ᱵᱤᱴᱤ ᱦᱮᱡ ᱟᱠᱟᱱᱟᱭ? ᱵᱩᱡᱷᱟᱹᱣᱮᱫ ᱟᱹᱧ᱾ ᱛᱚᱵᱮ ᱪᱮᱫ? ᱢᱮᱠᱟᱯ ᱠᱟᱭ ᱠᱟᱹᱱᱟᱹᱧ᱾ ᱵᱮᱥ ᱴᱷᱤᱠ ᱢᱮᱠᱟᱯ ᱠᱟᱭ ᱢᱮ᱾ ᱱᱤᱝᱠᱟᱹ᱾ ᱡᱟᱹᱯᱤᱫ ᱠᱟᱜ ᱢᱮ᱾ ᱪᱮᱦᱨᱟ ᱧᱚᱜ ᱢᱮᱠᱟᱯ ᱢᱮ᱾ A few moments later. ᱟᱹᱰᱤ ᱥᱤᱵᱤᱞ ᱜᱮ ᱧᱮᱞᱚᱜ ᱠᱟᱱᱟ ᱯᱩᱨᱟᱹ᱾ ᱯᱩᱨᱟᱹ ᱜᱷᱟᱱᱴᱟᱭ ᱢᱮ ᱡᱳᱨ ᱡᱳᱨ᱾ ᱨᱟᱲᱮᱡ ᱜᱚᱫᱚᱜ ᱢᱟ ᱡᱮᱢᱚᱱ ᱜᱷᱟᱱᱴᱟ ᱜᱷᱟᱱᱴᱟ ᱛᱮ᱾ ᱢᱟᱱᱮ ᱤᱭᱟᱹ ᱥᱩᱯ ᱠᱚ ᱵᱮᱱᱟᱣ ᱟᱠᱟᱫ ᱛᱟᱵᱚᱱᱟ, ᱡᱤᱞ ᱥᱩᱯ᱾ ᱦᱚᱸ, ᱪᱮᱫ? ᱡᱤᱞ ᱥᱩᱯ᱾ ᱡᱤᱞ ᱥᱩᱯ᱾ ᱠᱟᱹᱴᱤᱡ ᱚᱱᱟ ᱤᱭᱟᱹ ᱡᱤᱞ ᱥᱩᱯ ᱱᱚᱣᱟ ᱫᱚ᱾ ᱱᱚᱣᱟ ᱫᱚ ᱥᱩᱯ ᱠᱟᱱᱟ᱾ ᱫᱮᱠᱷᱟᱣ ᱟᱠᱚ ᱯᱮ, ᱱᱚᱜᱼᱚᱭ ᱟᱞᱮ ᱱᱚᱣᱟ ᱡᱤᱞ ᱨᱮᱱᱟᱜ ᱱᱚᱣᱟ ᱫᱮᱥᱤ ᱵᱟᱞᱟ ᱵᱟ? ᱚᱱᱟ ᱥᱟᱶᱛᱮ ᱫᱮᱥᱤ ᱵᱟᱞᱟ ᱥᱩᱯ ᱠᱟᱱᱟ ᱱᱚᱣᱟ ᱫᱚ, ᱟᱹᱰᱤ ᱥᱤᱵᱤᱞ ᱜᱮ ᱧᱮᱞᱚᱜ ᱠᱟᱱᱟ᱾ ᱱᱚᱰᱮ ᱫᱮᱥᱤ ᱥᱩᱯ ᱧᱟᱢᱚᱜ ᱠᱟᱱᱟ, ᱯᱩᱨᱟᱹ ᱠᱚ ᱧᱩᱭᱮᱫ ᱛᱟᱞᱮᱭᱟ ᱠᱚᱲᱟ ᱠᱚ᱾ ᱮᱭᱟ, ᱱᱚᱣᱟ ᱫᱚ ᱟᱞᱚ ᱯᱮ ᱤᱭᱟᱹᱭᱟ᱾ ᱱᱚᱣᱟ ᱠᱚᱲᱟ ᱠᱚ ᱥᱩᱯ ᱠᱚ ᱵᱮᱱᱟᱣ ᱟᱠᱟᱫ ᱛᱟᱞᱮᱭᱟ ᱠᱚᱲᱟ ᱠᱚ, ᱯᱩᱨᱟᱹ ᱠᱚ ᱧᱩᱭᱮᱫ ᱛᱟᱞᱮᱭᱟ᱾ ᱪᱮᱞᱮ, ᱢᱟ ᱯᱩᱨᱟᱹ ᱴᱮᱥᱴ ᱢᱮ᱾ ᱮᱱᱟᱝ ᱞᱮ ᱞᱟᱹᱭᱮᱫ ᱛᱟᱦᱮᱱᱟ, ᱜᱤᱞᱟᱹᱥ ᱟᱞᱚ ᱯᱮ ᱜᱤᱰᱤ ᱠᱟᱜ ᱛᱟᱯᱮᱭᱟ ᱭᱟ, ᱱᱚᱣᱟ ᱨᱮᱜᱮ ᱫᱟᱜ ᱧᱩᱭ ᱯᱮ᱾ ᱪᱮᱫ ᱞᱮᱠᱟ ᱵᱩᱡᱷᱟᱹᱜ ᱠᱟᱱᱟ ᱥᱟᱹᱜᱩᱱ? ᱢᱟᱥᱮ, ᱢᱟᱥᱮ, ᱱᱚᱛᱮ ᱵᱤᱱ ᱥᱮ᱾ ᱟᱹᱰᱤ ᱛᱟᱜᱲᱟ ᱵᱩᱡᱷᱟᱹᱜ ᱠᱟᱱᱟ ᱮᱠᱫᱚᱢ᱾ ᱱᱚᱛᱮ ᱵᱤᱱ ᱜᱚ᱾ ᱴᱮᱥᱴᱤ᱾ ᱛᱤᱥ ᱦᱚᱸ ᱵᱟᱝ ᱧᱩ ᱦᱩᱭ ᱠᱟᱱᱟ᱾ ᱥᱟᱹᱨᱤ ᱥᱮ? ᱩᱱᱟᱹᱜ ᱪᱚᱨᱚᱠ ᱵᱩᱡᱷᱟᱹᱜ ᱠᱟᱱᱟ ᱥᱮ, ᱩᱱᱟᱹᱜ ᱥᱤᱵᱤᱞ᱾ ᱵᱟᱵᱮᱱ ᱴᱷᱤᱠᱟᱹ ᱫᱟᱲᱮᱭᱟᱜ ᱠᱟᱱᱟ᱾ ᱫᱮ, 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 ᱫᱮ᱾ ᱱᱚᱝᱠᱟ ᱫᱚ ᱚᱠᱟ ᱨᱮᱦᱚᱸ ᱵᱟᱠᱚ ᱵᱮᱱᱟᱣ ᱵᱟᱲᱟ ᱟᱠᱟᱫᱼᱟ᱾ ᱛᱤᱥ ᱦᱚᱸ᱾ ᱱᱚᱣᱟ ᱯᱳᱭᱞᱳ ᱱᱚᱝᱠᱟ ᱫᱚ ᱟᱹᱰᱤ ᱥᱤᱵᱤᱞ ᱵᱩᱡᱷᱟᱹᱜ ᱠᱟᱱᱟ᱾ ᱱᱚᱰᱮ ᱜᱚ᱾ ᱟᱹᱰᱤ ᱥᱤᱵᱤᱞ ᱢᱟᱱᱮ᱾ ᱧᱮᱞ ᱫᱟᱲᱮᱭᱟᱜ ᱠᱟᱱ ᱜᱮᱭᱟ, ᱵᱟᱹᱞᱴᱤ ᱨᱮ ᱵᱮᱱᱟᱣ ᱠᱟᱱᱟ ᱥᱩᱯ᱾ ᱪᱚᱞᱚ, ᱪᱚᱞᱚ᱾ ᱯᱩᱨᱟᱹ ᱠᱚ ᱞᱟᱭᱤᱱ ᱟᱠᱟᱱ ᱛᱟᱞᱮᱭᱟ ᱠᱚᱲᱟ ᱠᱚ᱾ ᱯᱩᱨᱟᱹ ᱟᱹᱰᱤ ᱥᱤᱵᱤᱞ ᱜᱮ ᱧᱮᱞᱚᱜ ᱠᱟᱱ ᱫᱚ᱾ ᱢᱚᱡᱟ? ᱟᱹᱰᱤ, ᱦᱚᱸ, ᱟᱹᱰᱤ ᱢᱚᱡᱟ ᱵᱩᱡᱷᱟᱹᱜ ᱠᱟᱱᱟ ᱮᱠᱫᱚᱢ᱾ ᱯᱩᱨᱟᱹ ᱛᱟᱜᱲᱟ? ᱦᱚᱸ, ᱱᱚᱝᱠᱟᱱᱟᱜ ᱛᱤᱥ ᱦᱚᱸ ᱵᱟᱝ ᱧᱩ ᱵᱟᱲᱟ ᱦᱩᱭ ᱠᱟᱱᱟ, ᱯᱷᱟᱨᱥᱴ ᱴᱟᱭᱤᱢ ᱜᱮᱞᱟ ᱦᱩᱭᱩᱜ ᱠᱟᱱᱟ ᱛᱟᱦᱮᱸᱫ᱾ ᱡᱟᱦᱟᱸ ᱛᱤᱥ ᱡᱟᱦᱟᱱᱟᱜ ᱟᱝᱠᱷᱟ ᱜᱮᱢ ᱴᱨᱟᱭᱟ ᱥᱮ, ᱵᱚᱦᱩᱛ ᱥᱤᱵᱤᱞ ᱵᱩᱡᱷᱟᱹᱜᱼᱟ, ᱞᱟᱹᱭᱟᱢ ᱠᱟᱹᱱᱟᱹᱧ᱾ ᱦᱮᱸ, ᱚᱱᱟ ᱫᱚ ᱥᱟᱹᱨᱤ ᱜᱮ ᱮᱠᱫᱚᱢ᱾ ᱛᱮᱦᱮᱧ ᱱᱚᱣᱟ ᱟᱪᱠᱟ ᱜᱮ ᱵᱮᱱᱟᱣ ᱧᱟᱢᱮᱱ ᱛᱟᱞᱮᱭᱟ ᱨᱟᱥᱮ ᱡᱟᱹᱥᱛᱤᱭᱮᱱᱟ᱾ ᱥᱚᱲᱮ ᱠᱷᱚᱱ ᱫᱚ ᱱᱚᱣᱟ ᱜᱮ ᱥᱤᱵᱤᱞ ᱠᱟᱱᱟ᱾ 2 hours later. ᱟᱨ ᱥᱚᱲᱮ ᱡᱚᱢ ᱠᱟᱛᱮ ᱱᱤᱛᱚᱜ ᱜᱤᱧ ᱦᱮᱡ ᱮᱱᱟ ᱟᱨ ᱵᱟᱹᱦᱩ ᱛᱟᱹᱠᱤᱱ ᱯᱩᱨᱟᱹ ᱯᱤᱴᱷᱟᱹ ᱵᱮᱱᱟᱣ ᱠᱤᱱ ᱪᱷᱩᱴᱟᱹᱣ ᱠᱟᱱᱟ᱾ ᱟᱨ ᱥᱚᱲᱮᱧ ᱡᱚᱢ ᱵᱤᱦᱤᱡ ᱮᱱᱟ, ᱱᱤᱛᱚᱜ ᱢᱟ ᱯᱤᱴᱷᱟᱹ ᱡᱚᱢ ᱢᱟ ᱵᱟᱭ ᱥᱟᱱᱟᱧ ᱠᱟᱱᱟ ᱟᱨ ᱟᱥᱚᱜ ᱠᱟᱱ ᱜᱤᱭᱟᱹᱧ ᱟᱥ ᱫᱚ᱾ ᱟᱨ ᱯᱤᱴᱷᱟᱹ ᱵᱮᱱᱟᱣ ᱠᱤᱱ ᱪᱷᱩᱴᱟᱹᱣ ᱠᱟᱱᱟ ᱱᱚᱛᱮ ᱨᱮ, ᱫᱮᱠᱷᱟᱣ ᱟᱯᱮ ᱠᱟᱹᱱᱟᱹᱧ ᱦᱟᱸᱜ᱾ ᱡᱤᱞ ᱯᱤᱴᱷᱟᱹᱭᱮᱫᱼᱟ ᱠᱤᱱ ᱯᱩᱨᱟᱹ᱾ ᱱᱩᱠᱤᱱ ᱯᱩᱨᱟᱹ ᱠᱤᱱ ᱪᱷᱩᱴᱟᱹᱣ ᱠᱟᱱᱟ ᱡᱤᱞ ᱯᱤᱴᱷᱟᱹ ᱵᱮᱱᱟᱣ᱾ ᱞᱟᱹᱭᱮᱫ ᱠᱤᱱ, "ᱟᱯᱮ ᱢᱟ ᱥᱚᱲᱮ ᱯᱮ ᱡᱚᱢ ᱟᱹᱜᱩᱭᱮᱫᱼᱟ᱾" ᱞᱟᱹᱭᱮᱫ ᱠᱤᱱ, "ᱟᱯᱮ ᱢᱟ ᱥᱚᱲᱮ ᱯᱮ ᱡᱚᱢᱮᱫᱼᱟ, ᱟᱹᱞᱤᱧ ᱚᱲᱟᱜ ᱨᱮ ᱡᱤᱞ ᱞᱤᱧ ᱯᱤᱴᱷᱟᱹ ᱡᱚᱝᱟ᱾" ᱱᱚᱜᱼᱚᱭ ᱠᱤᱱ ᱪᱷᱩᱴᱟᱹᱣ ᱠᱟᱱᱟ᱾ ᱱᱚᱛᱮ ᱨᱮ ᱦᱚᱞᱚᱝ ᱟᱨ ᱤᱭᱟᱹ ᱢᱮᱱᱟᱜᱼᱟ, ᱟᱨ ᱱᱚᱜᱼᱚᱭ ᱢᱤᱫᱴᱟᱝ ᱠᱤᱱ ᱪᱚᱸᱫᱟ ᱟᱠᱟᱫᱼᱟ᱾ ᱟᱨ ᱱᱚᱰᱮ ᱤᱥᱤᱱ ᱟᱠᱟᱫᱼᱟ ᱠᱤᱱ ᱯᱟᱞᱮ, ᱚᱱᱟ ᱫᱚᱠᱤᱱ ᱡᱚᱢ ᱠᱮᱫᱼᱟ ᱯᱟᱞᱮ᱾ ᱦᱳᱭ᱾ ᱦᱮᱸ? ᱡᱚᱢ ᱦᱚᱨᱟᱭᱮᱫᱼᱟ ᱞᱤᱧ, ᱤᱥᱤᱱ ᱦᱚᱨᱟᱭᱮᱫᱼᱟ᱾ ᱫᱮ, ᱩᱨᱠᱩ, ᱟᱨ ᱫᱮᱠᱷᱟᱣ ᱵᱤᱱ ᱥᱮ ᱩᱠᱩᱨ᱾ ᱡᱚᱢ ᱦᱚᱨᱟᱭᱮᱱᱟ ᱥᱟᱹᱨᱤ ᱵᱟᱹᱱᱩᱜ ᱟᱹᱱᱤᱡ, ᱢᱤᱫᱴᱟᱝ ᱜᱮᱭᱟ᱾ ᱤᱭᱟᱹ, ᱫᱟᱹᱭ ᱡᱚᱢ ᱠᱮᱜᱼᱟᱭ᱾ ᱟᱨ ᱚᱱᱮ ᱤᱥᱤᱱᱚᱜ ᱠᱟᱱᱟ ᱢᱤᱫᱴᱟᱝ᱾ ᱞᱟᱭᱤᱱ ᱟᱠᱟᱱᱟ ᱠᱚ ᱡᱚᱢ᱾ ᱡᱷᱤ, ᱟᱢ ᱯᱤᱴᱷᱟᱹᱢ ᱡᱚᱢ ᱠᱮᱜᱼᱟ? ᱥᱮ ᱵᱟᱹᱠᱤᱱ ᱦᱟᱹᱴᱤᱧᱟᱜ ᱢᱮᱭᱟ ᱟᱢ ᱦᱚᱸ? ᱟᱹᱞᱤᱧ ᱞᱤᱧ ᱡᱚᱢ ᱞᱮᱜᱮ᱾ ᱵᱟᱹᱦᱩ ᱛᱟᱹᱠᱤᱱ ᱠᱤᱱ ᱡᱚᱢ ᱞᱮᱜᱮ, ᱥᱟᱨᱮᱡ ᱠᱟᱛᱮ ᱞᱤᱧ ᱡᱚᱢᱟ᱾ ᱪᱮᱫᱟᱜ ᱥᱮ ᱤᱭᱟᱹ᱾ ᱤᱧ ᱢᱟ ᱥᱚᱲᱮ ᱡᱚᱢ ᱠᱟᱛᱮᱧ ᱦᱮᱡ ᱮᱱᱟ, ᱯᱩᱨᱟᱹᱧ ᱵᱤᱭᱮᱱᱟ, ᱟᱨ ᱱᱤᱛᱚᱜ ᱢᱟ ᱯᱤᱴᱷᱟᱹᱧ ᱧᱮᱞ ᱠᱮᱫ ᱠᱷᱟᱱ ᱡᱚᱢ ᱜᱮ ᱥᱟᱱᱟᱧ ᱠᱟᱱᱟ᱾ ᱦᱮᱸ? ᱟᱫᱚ ᱵᱟᱹᱠᱤᱱ ᱮᱢᱚᱜ ᱠᱟᱱ ᱫᱚ᱾ ᱦᱮᱸ? ᱵᱟᱹᱠᱤᱱ ᱮᱢᱚᱜ ᱠᱟᱱ ᱫᱚ, ᱪᱤᱠᱟᱹᱢ ᱡᱚᱢᱟ? ᱦᱳᱭ, ᱟᱫᱚ ᱤᱧ ᱠᱤᱱ ᱢᱤᱛᱟᱹᱧ ᱠᱟᱱᱟ, ᱞᱟᱹᱭᱮᱫ ᱠᱤᱱ, "ᱥᱚᱲᱮᱢ ᱡᱚᱢ ᱠᱟᱛᱮᱢ ᱦᱮᱡ ᱟᱠᱟᱱᱟ, ᱯᱤᱴᱷᱟᱹ ᱵᱟᱹᱞᱤᱧ ᱮᱢᱟᱢᱟ," ᱞᱟᱹᱭᱮᱫ ᱠᱤᱱ᱾ ᱟᱫᱚ ᱵᱟᱹᱵᱤᱱ ᱮᱢᱟᱹᱧ ᱠᱷᱟᱱ ᱵᱟᱹᱧ ᱡᱚᱢᱟ, ᱴᱷᱤᱠ ᱜᱮᱭᱟ᱾ ᱟᱫᱚ ᱪᱮᱫ, ᱡᱚᱵᱚᱨᱡᱚᱥᱛᱤ ᱫᱚ ᱵᱟᱹᱧ ᱠᱚᱭ ᱠᱟᱱᱟ᱾ ᱴᱷᱤᱠ ᱜᱮᱭᱟ ᱛᱚᱵᱮ, ᱵᱟᱹᱵᱤᱱ ᱮᱢᱟᱹᱧ ᱠᱷᱟᱱ ᱫᱚ ᱱᱚᱰᱮ ᱜᱮ ᱵᱷᱤᱰᱤᱭᱳ ᱠᱚᱧ ᱢᱩᱪᱟᱹᱫ ᱠᱟᱜ ᱠᱟᱱᱟ᱾ ᱟᱨ ᱱᱚᱜᱼᱚᱭ ᱧᱮᱞ ᱯᱮ, ᱱᱚᱜᱼᱚ ᱱᱚᱝᱠᱟ᱾ ᱵᱟᱹᱦᱩ ᱛᱟᱹᱠᱤᱱ ᱯᱤᱴᱷᱟᱹ ᱦᱚᱸ ᱵᱟᱹᱠᱤᱱ ᱤᱢᱟᱹᱧ ᱠᱟᱱᱟ, ᱟᱹᱲᱤᱥᱚᱜ ᱠᱟᱱᱟ ᱠᱤᱱ, ᱞᱟᱹᱭᱮᱫᱼᱟ ᱠᱤᱱ ᱥᱚᱲᱮ ᱡᱚᱢ ᱠᱟᱛᱮᱢ ᱦᱮᱡ ᱟᱠᱟᱱᱟ, ᱯᱤᱴᱷᱟᱹ ᱦᱚᱸ ᱵᱟᱹᱞᱤᱧ ᱮᱢᱟᱢᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱵᱟᱭ ᱵᱟᱭ᱾